ᱚᱞ ᱤᱛᱩᱱ ᱨᱮᱱ ᱥᱟᱱᱟᱢ ᱯᱷᱚᱞᱳᱣᱟᱨᱥ ᱠᱚ, ᱟᱹᱰᱤ ᱨᱟᱹᱥᱠᱟᱹ ᱥᱟᱞᱟᱜ ᱤᱧ ᱵᱟᱰᱟᱭ ᱦᱚᱪᱚᱭᱮᱫ ᱯᱮ ᱡᱮ ᱵᱟᱨᱥᱤᱧ ᱯᱮ ᱢᱟᱦᱟ ᱞᱟᱦᱟ ᱜᱮ ᱣᱟᱨᱞᱰ ᱨᱮᱱ ᱥᱮᱠᱮᱱᱰ ᱵᱤᱜᱮᱥᱴ ᱠᱳᱢᱯᱟᱱᱤ ᱢᱟᱭᱠᱨᱳᱥᱚᱯᱷᱴ ᱤᱧ ᱟᱨ ᱫᱩᱞᱟᱞ ᱫᱟᱫᱟ ᱵᱷᱟᱜᱮ ᱵᱤᱡᱽᱱᱮᱥ ᱟᱭᱰᱤᱭᱟ ᱠᱷᱟᱹᱛᱤᱨ 26,000 ᱰᱚᱞᱟᱨ, ᱡᱟᱦᱟᱸ ᱫᱚ ᱤᱱᱰᱤᱭᱟᱱ ᱠᱟᱨᱮᱱᱥᱤ ᱛᱮ ᱦᱩᱭᱩᱜ ᱠᱟᱱᱟ 21,68,000 ᱠᱟᱹᱣᱰᱤ ᱵᱤᱡᱽᱱᱮᱥ ᱞᱟᱹᱜᱤᱫ ᱠᱚ ᱯᱷᱟᱱᱰᱤᱝ ᱠᱮᱫ ᱞᱤᱧᱟ᱾ ᱟᱨ ᱱᱚᱣᱟ ᱠᱟᱹᱣᱰᱤ ᱟᱯᱮ ᱦᱚᱸᱯᱮ ᱧᱟᱢ ᱫᱟᱲᱮᱭᱟᱜᱼᱟ᱾ ᱚᱠᱟ ᱞᱮᱠᱟᱛᱮ ᱟᱹᱞᱤᱧ ᱞᱤᱧ ᱧᱟᱢ ᱠᱮᱫᱟ ᱟᱨ ᱚᱠᱟ ᱞᱮᱠᱟᱛᱮ ᱟᱯᱮ ᱯᱮ ᱧᱟᱢ ᱫᱟᱲᱮᱭᱟᱜᱼᱟ, ᱱᱚᱣᱟ ᱡᱩᱫᱤ ᱵᱟᱰᱟᱭ ᱥᱟᱱᱟᱭᱮᱫ ᱯᱮ ᱠᱷᱟᱱ, ᱛᱟᱦᱚᱞᱮ ᱱᱚᱣᱟ ᱵᱷᱤᱰᱤᱭᱳ ᱵᱟᱝ ᱥᱠᱤᱯ ᱠᱟᱛᱮ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱢᱟᱭᱠᱨᱳᱥᱚᱯᱷᱴ ᱠᱳᱢᱯᱟᱱᱤ ᱱᱤᱭᱟᱹ ᱠᱚᱴᱟ ᱫᱤᱱ ᱫᱷᱚᱨᱮ ᱥᱴᱟᱨᱴᱟᱯ ᱠᱚ ᱞᱟᱹᱜᱤᱫ ᱢᱤᱫᱴᱟᱝ ᱯᱨᱳᱜᱨᱟᱢ ᱮ ᱞᱚᱧᱪ ᱟᱠᱟᱫᱟ᱾ ᱱᱚᱰᱮ ᱡᱩᱫᱤ ᱟᱯᱮ ᱴᱷᱤᱠ ᱴᱷᱟᱠ ᱯᱷᱨᱚᱢ ᱠᱚᱯᱮ ᱯᱷᱤᱞᱟᱯ ᱫᱟᱲᱮᱭᱟᱜᱼᱟ, ᱛᱟᱦᱚᱞᱮ ᱠᱷᱟᱱ ᱜᱮ ᱠᱚᱭᱮᱠ ᱞᱟᱠᱷ ᱴᱟᱠᱟ ᱨᱮᱱᱟᱜ ᱠᱨᱮᱰᱤᱴ ᱵᱮᱞᱮᱱᱥ ᱯᱮ ᱧᱟᱢ ᱫᱟᱲᱮᱭᱟᱜᱼᱟ᱾ ᱟᱨ ᱟᱸᱡᱚᱢ ᱞᱮᱱᱠᱷᱟᱱ ᱯᱮ ᱵᱷᱟᱹᱲᱩᱢᱵᱷᱟᱜ ᱜᱚᱫᱚᱜᱼᱟ, ᱱᱚᱣᱟ ᱠᱨᱮᱰᱤᱴ ᱵᱮᱞᱮᱱᱥ ᱫᱚ ᱦᱟᱞᱟ ᱥᱮ ᱨᱤᱴᱟᱨᱱ ᱵᱟᱝ ᱦᱩᱭᱩᱜ ᱛᱟᱵᱚᱱᱟ᱾ ᱱᱚᱣᱟ ᱯᱷᱨᱚᱢ ᱮᱯᱞᱟᱭ ᱞᱟᱹᱜᱤᱫ ᱟᱢ ᱞᱟᱜᱟᱜ ᱛᱟᱢᱟ ᱢᱤᱫᱴᱟᱝ ᱢᱟᱨᱮ ᱞᱤᱝᱠᱰᱤᱱ ᱮᱠᱟᱣᱩᱱᱴ ᱟᱨ ᱞᱟᱜᱟᱜ ᱛᱟᱢᱟ ᱴᱮᱠᱱᱤᱠᱮᱞ ᱵᱮᱥ ᱢᱤᱫᱴᱟᱝ ᱥᱴᱟᱨᱴᱟᱯ ᱟᱭᱰᱤᱭᱟ᱾ ᱟᱹᱰᱤ ᱢᱟᱨᱟᱝ ᱵᱮᱠᱠᱷᱟ ᱠᱟᱛᱮ ᱚᱞ ᱦᱩᱭᱩᱜ ᱛᱟᱢᱟ, ᱢᱮᱱᱮᱫ ᱫᱚ ᱩᱱᱠᱩ ᱵᱩᱡᱷᱟᱹᱣ ᱦᱚᱪᱚ ᱠᱚ ᱦᱩᱭᱩᱜ ᱛᱟᱢᱟ᱾ ᱟᱨ ᱱᱚᱣᱟ ᱠᱚ ᱚᱞ ᱠᱟᱛᱮ ᱡᱚᱛᱚ ᱠᱤᱪᱷᱩ ᱯᱷᱨᱚᱢ ᱠᱚ ᱴᱷᱤᱠ ᱴᱷᱟᱠ ᱮᱯᱞᱟᱭ ᱠᱟᱛᱮ ᱮᱢ ᱥᱟᱵᱢᱤᱴ ᱠᱮᱫᱟ᱾ ᱥᱟᱵᱢᱤᱴ ᱛᱟᱭᱚᱢ 2-3 ᱫᱤᱱ ᱵᱷᱤᱛᱤᱨ ᱛᱮᱜᱮ ᱤᱢᱮᱞ ᱛᱟᱞᱟ ᱛᱮᱠᱚ ᱵᱟᱰᱟᱭ ᱦᱚᱪᱚ ᱢᱮᱭᱟ ᱟᱢ ᱚᱱᱟ ᱠᱨᱮᱰᱤᱴ ᱵᱮᱞᱮᱱᱥ ᱮᱢ ᱧᱟᱢᱟ ᱥᱮ ᱵᱟᱢ ᱧᱟᱢᱟ᱾ ᱟᱨ ᱱᱚᱣᱟ ᱯᱨᱳᱜᱨᱟᱢ ᱨᱮᱱᱟᱜ ᱞᱤᱝᱠ ᱰᱤᱥᱠᱨᱤᱯᱥᱚᱱ ᱵᱚᱠᱥ ᱨᱮ ᱛᱟᱦᱮᱱ ᱠᱟᱱᱟ, ᱚᱸᱰᱮ ᱠᱷᱚᱱ ᱟᱯᱮ ᱯᱮ ᱪᱮᱠ ᱟᱣᱩᱴ ᱫᱟᱲᱮᱭᱟᱜᱼᱟ᱾ ᱟᱨ ᱱᱚᱣᱟ ᱡᱟᱦᱟᱸ ᱠᱟᱹᱣᱰᱤ ᱠᱚ ᱮᱢᱚᱜ ᱠᱟᱱᱟ, ᱱᱚᱣᱟ ᱫᱚ ᱠᱷᱟᱹᱞᱤ ᱚᱱᱞᱟᱭᱤᱱ ᱨᱮ ᱮᱠᱥᱯᱮᱱᱥ ᱞᱟᱹᱜᱤᱫ, ᱡᱮᱞᱮᱠᱟ ᱥᱟᱨᱵᱷᱟᱨ, ᱦᱳᱥᱴᱤᱝ, ᱰᱤᱡᱤᱴᱟᱞᱤ ᱮᱰᱵᱷᱮᱴᱟᱭᱤᱡᱽᱢᱮᱱᱴ, ᱥᱟᱶᱛᱮ ᱟᱭᱢᱟ ᱟᱨᱦᱚᱸ ᱚᱱᱠᱟᱱ ᱱᱟᱹᱢᱤ ᱫᱟᱹᱢᱤ ᱯᱞᱟᱴᱯᱷᱚᱨᱢ ᱢᱮᱱᱟᱜᱼᱟ, ᱚᱸᱰᱮ 1 ᱤᱭᱟᱨ ᱨᱮᱱᱟᱜ ᱥᱟᱵᱥᱠᱨᱤᱯᱥᱚᱱ ᱟᱢ ᱯᱩᱨᱟᱹ ᱯᱷᱨᱤ ᱛᱮᱠᱚ ᱮᱢᱟᱢ ᱠᱟᱱᱟ᱾ ᱱᱤᱛᱚᱜ ᱱᱚᱣᱟ ᱞᱟᱹᱭ ᱞᱟᱹᱭ ᱛᱮᱜᱮ ᱢᱤᱫᱴᱟᱝ ᱠᱟᱛᱷᱟ ᱢᱚᱱᱮ ᱦᱮᱡ ᱟᱹᱫᱤᱧᱟ ᱡᱮ ᱤᱧ ᱟᱨ ᱫᱩᱞᱟᱞ ᱫᱟᱫᱟ ᱡᱚᱠᱷᱚᱱ ᱛᱩᱢᱫᱟᱜ ᱮᱯ ᱞᱤᱧ ᱨᱟᱱᱮᱫ ᱛᱟᱦᱮᱸᱫ, ᱩᱱ ᱢᱟᱱᱛᱷᱞᱤ ᱥᱟᱨᱵᱷᱟᱨ ᱦᱳᱥᱴᱤᱝ ᱞᱟᱹᱜᱤᱫ ᱜᱮ 30K, ᱢᱮᱱᱮᱫ ᱫᱚ 30,000 ᱴᱟᱠᱟ ᱞᱮᱠᱷᱟ ᱦᱩᱭᱩᱜ ᱠᱟᱱ ᱛᱟᱹᱞᱤᱧ ᱛᱟᱦᱮᱱᱟ᱾ ᱟᱯᱮ ᱡᱩᱫᱤ ᱯᱮ ᱢᱚᱱᱮᱭᱮᱫᱟ ᱡᱮ ᱱᱚᱰᱮ ᱠᱷᱚᱱ ᱵᱷᱟᱜᱮ ᱵᱤᱡᱽᱱᱮᱥ ᱯᱞᱮᱱ ᱮᱢ ᱠᱟᱛᱮ ᱢᱤᱫᱴᱟᱝ ᱵᱷᱟᱜᱮ ᱮᱢᱟᱣᱩᱱᱴ ᱨᱮᱱᱟᱜ ᱯᱷᱟᱱᱰᱤᱝ ᱦᱟᱛᱟᱣ ᱠᱟᱛᱮ 5 ᱥᱴᱟᱨ ᱦᱳᱴᱮᱞ, ᱮᱭ ᱠᱟᱨ ᱞᱮ ᱠᱤᱨᱤᱧ ᱡᱚᱝᱟ, ᱮᱭ ᱵᱷᱟᱜᱮ ᱵᱷᱟᱜᱮ ᱡᱚᱢᱟᱜ, ᱵᱷᱟᱜᱮ ᱵᱷᱟᱜᱮ ᱰᱨᱮᱥ ᱠᱚᱧ ᱦᱟᱛᱟᱣᱟ, ᱚᱱᱠᱟ ᱡᱩᱫᱤ ᱯᱮ ᱢᱚᱱᱮᱭᱮᱫ ᱠᱷᱟᱱ, ᱛᱟᱦᱚᱞᱮ ᱦᱟᱹᱠᱩ ᱦᱟᱹᱠᱩ ᱨᱚᱴᱮ᱾ ᱪᱮᱫᱟᱜ ᱥᱮ ᱩᱱᱠᱩ ᱫᱚ ᱯᱷᱤᱡᱤᱠᱮᱞ ᱴᱟᱠᱟ ᱥᱮ ᱞᱤᱠᱩᱭᱤᱰ ᱢᱟᱱᱤ ᱫᱚ ᱵᱟᱝ ᱠᱚ ᱮᱢᱚᱜ ᱠᱟᱱᱟ᱾ ᱢᱟᱭᱠᱨᱳᱥᱚᱯᱷᱴ ᱨᱮᱱᱟᱜ ᱢᱟᱨᱟᱝ ᱢᱟᱨᱟᱝ ᱥᱚᱯᱷᱴᱣᱮᱭᱟᱨ ᱮᱯᱞᱤᱠᱮᱥᱚᱱ ᱠᱚ ᱢᱮᱱᱟᱜᱼᱟ, ᱡᱟᱦᱟᱸ ᱫᱚ ᱚᱱᱞᱟᱭᱤᱱ ᱛᱮᱢ ᱵᱤᱡᱽᱱᱮᱥ ᱞᱮᱱᱠᱷᱟᱱ ᱚᱱᱟ ᱥᱚᱯᱷᱴᱣᱮᱭᱟᱨ ᱠᱚ ᱟᱢ ᱮᱢᱱᱤ ᱛᱮᱜᱮ ᱥᱟᱵᱥᱠᱨᱤᱯᱥᱚᱱ ᱦᱟᱛᱟᱣ ᱠᱟᱛᱮ ᱚᱱᱟ ᱠᱚ ᱵᱮᱵᱚᱦᱟᱨ ᱦᱩᱭᱩᱜ ᱛᱟᱢᱟ᱾ ᱢᱮᱱᱠᱷᱟᱱ ᱱᱩᱠᱩ ᱱᱚᱰᱮ ᱡᱩᱫᱤ ᱯᱷᱟᱱᱰᱤᱝ ᱠᱚ ᱮᱢᱟᱢᱟ, ᱚᱱᱟ ᱡᱟᱦᱟᱸ ᱠᱨᱮᱰᱤᱴ ᱵᱮᱞᱮᱱᱥ ᱠᱚ ᱮᱢᱟᱢ ᱠᱟᱱᱟ, ᱚᱱᱟ ᱵᱮᱞᱮᱱᱥ ᱛᱮᱜᱮ ᱱᱚᱣᱟ ᱠᱚᱨᱮ ᱥᱟᱵᱥᱠᱨᱤᱯᱥᱚᱱ ᱯᱷᱨᱤ ᱛᱮ 1 ᱤᱭᱟᱨ ᱞᱟᱹᱜᱤᱫ ᱮᱢ ᱧᱟᱢᱟ᱾ ᱚᱱᱠᱟ ᱟᱭᱢᱟ ᱯᱞᱟᱴᱯᱷᱚᱨᱢ ᱢᱮᱱᱟᱜᱼᱟ ᱢᱟᱭᱠᱨᱳᱥᱚᱯᱷᱴᱟᱜ, ᱚᱱᱟ ᱠᱚᱨᱮ ᱟᱢ ᱯᱷᱨᱤ ᱛᱮᱢ ᱤᱭᱩᱡᱽ ᱫᱟᱲᱮᱭᱟᱜᱼᱟ ᱟᱨ ᱟᱢᱟᱜ ᱵᱤᱡᱽᱱᱮᱥ ᱨᱮᱱᱟᱜ ᱠᱟᱹᱢᱤ ᱨᱮᱢ ᱞᱟᱜᱟᱣ ᱫᱟᱲᱮᱭᱟᱜᱼᱟ ᱱᱚᱣᱟ ᱯᱞᱟᱴᱯᱷᱚᱨᱢ ᱠᱚ᱾ ᱟᱹᱞᱤᱧ ᱯᱮᱭᱟ ᱞᱤᱝᱠᱰᱤᱱ ᱮᱠᱟᱣᱩᱱᱴ ᱠᱷᱚᱱ ᱜᱮᱞᱤᱧ ᱮᱯᱞᱟᱭ ᱞᱮᱫ ᱛᱟᱦᱮᱱᱟ᱾ ᱪᱚᱴ ᱪᱟᱸᱫᱳᱣᱟᱜ ᱛᱷᱩᱢ ᱟᱹᱥᱤᱥ ᱛᱮ ᱯᱮᱭᱟ ᱵᱤᱡᱽᱱᱮᱥ ᱯᱞᱮᱱ ᱜᱮᱠᱚ ᱮᱠᱥᱮᱯᱴ ᱠᱟᱫ ᱛᱟᱹᱞᱤᱧᱟ ᱟᱨ ᱯᱮᱭᱟ ᱮᱠᱟᱣᱩᱱᱴ ᱨᱮᱜᱮ ᱠᱨᱮᱰᱤᱴ ᱞᱤᱧ ᱧᱟᱢ ᱟᱠᱟᱫᱟ᱾ ᱯᱷᱟᱥᱴ ᱵᱤᱡᱽᱱᱮᱥ ᱯᱞᱮᱱ ᱫᱚ ᱛᱟᱦᱮᱸ ᱠᱟᱱ ᱛᱟᱹᱞᱤᱧᱟ ᱯᱷᱟᱨᱢᱤᱝ ᱠᱚᱱᱥᱟᱞᱴᱮᱱᱥᱤ ᱤᱭᱩᱡᱤᱝ AI, ᱢᱮᱱᱮᱫ ᱫᱚ ᱟᱨᱴᱤᱯᱷᱤᱥᱤᱭᱟᱞ ᱤᱱᱴᱮᱞᱤᱡᱮᱱᱥ ᱪᱤᱠᱟᱹᱛᱮ ᱪᱟᱥᱵᱟᱥ ᱠᱟᱹᱢᱤ ᱠᱚᱨᱮ ᱵᱚᱱ ᱞᱟᱜᱟᱣ ᱫᱟᱲᱮᱭᱟᱭᱟ᱾ ᱱᱚᱣᱟ ᱯᱞᱮᱱ ᱞᱟᱹᱜᱤᱫ ᱡᱚᱛᱚ ᱠᱷᱚᱱ ᱡᱟᱹᱥᱛᱤ ᱠᱟᱹᱣᱰᱤ ᱞᱤᱧ ᱧᱟᱢ ᱟᱠᱟᱫᱟ, ᱚᱱᱟ ᱫᱚ ᱦᱩᱭᱩᱜ ᱠᱟᱱᱟ 12,000 ᱰᱚᱞᱟᱨ, ᱢᱮᱱᱮᱫ ᱫᱚ 10 ᱞᱟᱠᱷ ᱴᱟᱠᱟ ᱨᱮᱱᱟᱜ ᱠᱨᱮᱰᱤᱴ᱾ ᱥᱮᱠᱮᱱᱰ ᱵᱤᱡᱽᱱᱮᱥ ᱯᱞᱮᱱ ᱫᱚ ᱛᱟᱦᱮᱸ ᱠᱟᱱᱟ ᱚᱞ ᱤᱛᱩᱱ, ᱢᱮᱱᱮᱫ ᱫᱚ ᱥᱟᱱᱛᱟᱞᱤ ᱮᱰᱩᱠᱮᱥᱚᱱ ᱨᱮ AI ᱨᱮᱱᱟᱜ ᱵᱮᱵᱚᱦᱟᱨ᱾ ᱱᱚᱣᱟ ᱞᱟᱹᱜᱤᱫ ᱫᱚ 7,000 ᱰᱚᱞᱟᱨ, ᱡᱟᱦᱟᱸ ᱫᱚ 5,83,000 ᱠᱟᱹᱣᱰᱤ ᱨᱮᱱᱟᱜ ᱠᱨᱮᱰᱤᱴ᱾ ᱛᱷᱟᱨᱰ ᱥᱮ ᱢᱩᱪᱟᱹᱫ ᱤᱱᱴᱟᱨᱮᱥᱴᱤᱝ ᱵᱤᱡᱽᱱᱮᱥ ᱯᱞᱮᱱ ᱫᱚ ᱛᱟᱦᱮᱸ ᱠᱟᱱ ᱛᱟᱹᱞᱤᱧᱟ ᱥᱟᱵᱠᱚᱱᱥᱟᱥ ᱢᱟᱭᱤᱱᱰ ᱨᱤᱰᱤᱝ ᱮᱯ᱾ ᱱᱚᱣᱟ ᱞᱟᱹᱜᱤᱫ ᱫᱚ 7,000 ᱰᱚᱞᱟᱨ ᱥᱮ 5,83,000 ᱠᱨᱮᱰᱤᱴ ᱵᱮᱞᱮᱱᱥ ᱧᱟᱢ ᱦᱩᱭ ᱟᱠᱟᱱᱟ᱾ ᱢᱟ ᱮᱱᱠᱷᱟᱱ ᱵᱟᱝ ᱵᱤᱞᱚᱢ ᱠᱟᱛᱮ ᱱᱚᱣᱟ ᱠᱷᱚᱱ ᱯᱷᱟᱱᱰᱤᱝ ᱦᱟᱛᱟᱣ ᱠᱟᱛᱮ ᱚᱱᱞᱟᱭᱤᱱ ᱨᱮ ᱵᱤᱡᱽᱱᱮᱥ ᱥᱴᱟᱨᱴ ᱛᱟᱵᱚᱱ ᱯᱮ᱾ ᱟᱨ ᱢᱩᱪᱟᱹᱫ ᱨᱮ ᱱᱚᱣᱟ ᱜᱤᱧ ᱢᱮᱛᱟ ᱯᱮᱭᱟ, ᱱᱚᱣᱟ ᱤᱱᱯᱷᱚᱨᱢᱮᱴᱤᱵᱷ ᱵᱷᱤᱰᱤᱭᱳ ᱟᱵᱚᱨᱮᱱ ᱥᱟᱱᱛᱟᱲ ᱵᱚᱭᱦᱟ ᱢᱤᱥᱤ ᱠᱚ ᱥᱮᱭᱟᱨ ᱠᱟᱛᱮ ᱵᱟᱲᱟᱭ ᱦᱚᱪᱚ ᱠᱚ ᱛᱟᱵᱚᱱ ᱯᱮ᱾